ᱱᱟᱝ ᱫᱚ ᱡᱟᱦᱟᱸ ᱠᱟᱞ ᱵᱚᱱ ᱢᱮᱛᱟᱜ ᱠᱟᱱᱟ ᱦᱤᱱᱫᱤ ᱛᱮᱫᱚ᱾ ᱟᱫᱚ ᱱᱟᱝ ᱫᱚ ᱪᱮᱫ ᱠᱟᱱᱟ? ᱱᱟᱝ ᱫᱚ ᱦᱩᱭᱩᱜ ᱠᱟᱱᱟ ᱠᱟᱱᱣᱟ ᱨᱮᱱᱟᱜ, ᱦᱮᱸ ᱥᱮ, ᱠᱟᱹᱢᱤ ᱛᱮᱫ ᱡᱟᱦᱟᱸ ᱵᱚ ᱢᱮᱱ ᱮᱫᱟ, ᱚᱱᱟ ᱛᱤᱨᱮ ᱦᱩᱭᱩᱜ ᱠᱟᱱᱟ ᱥᱮ ᱦᱩᱭ ᱟᱠᱟᱱᱟ ᱥᱮ ᱦᱩᱭᱩᱜᱼᱟ, ᱚᱱᱟ ᱠᱟᱛᱷᱟ ᱯᱷᱚᱴᱮᱞᱚᱜᱼᱟ ᱥᱮ ᱵᱟᱰᱟᱭᱟᱵᱚᱱ, ᱚᱱᱟᱜᱮ ᱱᱟᱝ ᱵᱚ ᱢᱮᱱᱮᱫᱼᱟ᱾ ᱟᱫᱚ ᱱᱟᱝ ᱨᱮᱱᱟᱝ ᱠᱤᱪᱷᱩ ᱦᱟᱹᱴᱤᱧ ᱢᱮᱱᱟᱜ ᱟᱠᱟᱫᱟ᱾ ᱱᱟᱝ ᱡᱟᱦᱟᱸ ᱵᱚ ᱢᱮᱱᱫᱟ, ᱱᱟᱝ ᱫᱚ ᱯᱮ ᱦᱟᱹᱴᱤᱧ ᱨᱮ ᱦᱟᱹᱴᱤᱧ ᱟᱠᱟᱱᱟ᱾ ᱯᱩᱭᱞᱩ ᱫᱚ ᱦᱩᱭᱩᱜ ᱠᱟᱱᱟ ᱱᱤᱛ ᱱᱟᱝ, ᱦᱮᱸ ᱥᱮ, ᱱᱤᱛ ᱱᱟᱝ᱾ ᱫᱚᱥᱟᱨ ᱫᱚ ᱦᱩᱭᱩᱜ ᱠᱟᱱᱟ ᱮᱱᱟᱝ ᱱᱟᱝ, ᱮᱱᱟᱝ ᱱᱟᱝ᱾ ᱟᱨ ᱛᱮᱥᱟᱨ ᱫᱚ ᱦᱩᱭᱩᱜ ᱠᱟᱱᱟ ᱫᱟᱨᱟᱭ ᱱᱟᱝ, ᱦᱮᱸ ᱥᱮ, ᱫᱟᱨᱟᱭ ᱱᱟᱝ᱾ ᱟᱫᱚ ᱱᱚᱣᱟ ᱠᱚᱫᱚ ᱢᱤᱢᱤᱫᱴᱮᱡ ᱠᱟᱛᱮ ᱧᱮᱞᱟᱵᱚᱱ, ᱪᱮᱫ ᱞᱮᱠᱟ ᱟᱵᱚ ᱞᱟᱦᱟ ᱵᱚ ᱪᱮᱫ ᱟᱠᱟᱫᱟ, ᱱᱟᱝ ᱫᱚ ᱪᱮᱫ ᱠᱟᱱᱟ? ᱢᱟᱱᱮ ᱠᱟᱱᱣᱟ ᱨᱮᱱᱟᱝ ᱡᱟᱦᱟᱸ, ᱠᱟᱱᱣᱟ ᱢᱮᱱᱫᱚ ᱠᱟᱹᱢᱤ ᱜᱮ, ᱠᱟᱹᱢᱤ ᱨᱮᱱᱟᱝ ᱡᱟᱦᱟᱸ ᱛᱤᱨᱮ ᱦᱩᱭ ᱠᱟᱱᱟ ᱥᱮ ᱦᱩᱭᱩᱜ ᱠᱟᱱᱟ ᱥᱮ ᱟᱹᱣᱨᱤ ᱦᱩᱭᱩᱜᱼᱟ, ᱚᱱᱟ ᱠᱟᱛᱷᱟ ᱯᱷᱚᱴᱮᱞᱚᱜᱼᱟ, ᱵᱟᱰᱟᱭᱟᱵᱚᱱ᱾ ᱚᱱᱟ ᱫᱚ ᱱᱟᱝ ᱵᱚ ᱢᱮᱱᱮᱫᱼᱟ᱾ ᱱᱟᱝ ᱫᱚ ᱦᱩᱭᱩᱜ ᱠᱟᱱᱟ ᱱᱤᱛ ᱱᱟᱝ, ᱮᱱᱟᱝ ᱱᱟᱝ, ᱫᱟᱨᱟᱭ ᱱᱟᱝ᱾ ᱱᱤᱛ ᱱᱟᱝ ᱫᱚ ᱪᱮᱫ ᱵᱚ ᱢᱮᱱᱮᱫᱼᱟ? ᱱᱤᱛ ᱱᱟᱝ ᱫᱚ ᱡᱟᱦᱟᱸ ᱱᱤᱛᱚᱜ ᱠᱷᱚᱱ ᱪᱟᱞᱟᱜ ᱠᱟᱱᱟ ᱵᱚᱨᱛᱚᱢᱟᱱ ᱥᱚᱢᱚᱭ ᱨᱮ, ᱦᱮᱸ ᱥᱮ, ᱚᱱᱟ ᱫᱚ ᱱᱤᱛ ᱱᱟᱝ ᱵᱚ ᱢᱮᱱᱮᱫᱼᱟ᱾ ᱟᱨ ᱮᱱᱟᱝ ᱱᱟᱝ ᱫᱚ ᱡᱟᱦᱟᱸ ᱫᱚ ᱠᱟᱹᱢᱤ ᱠᱚ ᱥᱟᱹᱛ ᱟᱠᱟᱱᱟ, ᱦᱮᱸ ᱥᱮ, ᱡᱟᱦᱟᱸ ᱠᱟᱹᱢᱤ ᱥᱟᱹᱛ ᱟᱠᱟᱱᱟ ᱚᱱᱟ ᱫᱚ ᱮᱱᱟᱝ ᱱᱟᱝ ᱵᱚ ᱢᱮᱱᱟ᱾ ᱟᱨ ᱫᱟᱨᱟᱭ ᱱᱟᱝ ᱫᱚ ᱚᱱᱠᱟᱱᱟᱜ ᱠᱟᱹᱢᱤ ᱡᱟᱦᱟᱸ ᱫᱚ ᱟᱹᱣᱨᱤ ᱦᱩᱭᱩᱜᱼᱟ, ᱦᱮᱸ ᱥᱮ, ᱚᱱᱟ ᱫᱚ ᱦᱩᱭᱩᱜ ᱠᱟᱱᱟ ᱫᱟᱨᱟᱭ ᱱᱟᱝ᱾ ᱟᱫᱚ ᱱᱤᱛ ᱱᱟᱝ, ᱱᱤᱛ ᱱᱟᱝ, ᱱᱤᱛ ᱱᱟᱝ ᱢᱟᱱᱮ ᱱᱤᱛᱚᱜ ᱡᱟᱦᱟᱸ ᱠᱟᱹᱢᱤ ᱪᱟᱞᱟᱜ ᱠᱟᱱᱟ, ᱵᱚᱨᱛᱚᱢᱟᱱ ᱥᱚᱢᱚᱭ ᱨᱮ ᱠᱟᱹᱢᱤ ᱪᱟᱞᱟᱜ ᱠᱟᱱᱟ᱾ ᱡᱮᱢᱚᱱ ᱤᱧ ᱫᱟᱠᱟᱧ ᱡᱚᱢᱮᱫᱟ, ᱦᱮᱸ ᱥᱮ, ᱫᱟᱠᱟᱧ ᱡᱚᱢᱮᱫᱟ᱾ ᱚᱱᱠᱟᱱᱟᱜ ᱜᱮ ᱟᱹᱰᱤ ᱜᱟᱱ ᱥᱚᱵᱟᱫ ᱠᱚ ᱦᱩᱭᱩᱜᱼᱟ, ᱵᱟᱹᱧ ᱚᱞᱟ, ᱵᱷᱤᱰᱤᱭᱳ ᱟᱹᱰᱤ ᱡᱷᱟᱹᱞᱚᱜᱼᱟ᱾ ᱱᱤᱛ ᱱᱟᱝ ᱨᱮᱱᱟᱜ ᱠᱟᱹᱢᱤ ᱦᱩᱭᱩᱜ ᱠᱟᱱᱟ ᱫᱟᱠᱟᱧ ᱡᱚᱢᱮᱫᱟ, ᱥᱮ ᱤᱧ ᱱᱤᱛᱚᱜ ᱵᱷᱤᱰᱤᱭᱳ ᱤᱧ ᱵᱮᱱᱟᱣ ᱮᱫᱟ, ᱦᱮᱸ᱾ ᱤᱱᱟᱹ ᱯᱚᱨᱮ ᱡᱟᱦᱟᱸᱭ ᱢᱚᱱᱮ ᱠᱷᱟᱱ ᱯᱟᱹᱴᱷᱩᱣᱟᱹ ᱠᱚᱠᱚ ᱫᱩᱲᱩᱵ ᱟᱠᱟᱱᱟ, ᱦᱮᱸ ᱥᱮ, ᱚᱞᱚᱜ ᱠᱟᱱᱟ ᱠᱚ, ᱱᱤᱛᱚᱜ ᱠᱚ ᱚᱞᱚᱜ ᱠᱟᱱᱟ, ᱦᱮᱸ, ᱚᱱᱠᱟᱱᱟᱜ ᱡᱟᱦᱟᱸ ᱠᱟᱹᱢᱤ, ᱡᱟᱦᱟᱸ ᱠᱟᱛᱷᱟ ᱛᱮ ᱵᱟᱲᱟᱭᱚᱜᱼᱟ ᱡᱮ ᱵᱟᱝᱟ ᱱᱤᱛᱚᱜ ᱵᱚᱨᱛᱚᱢᱟᱱ ᱥᱚᱢᱚᱭ ᱨᱮ ᱠᱟᱹᱢᱤ ᱠᱚ ᱪᱟᱞᱟᱜ ᱠᱟᱱᱟ, ᱦᱮᱸ ᱥᱮ᱾ ᱡᱮᱢᱚᱱ ᱞᱟᱹᱭ ᱚᱲᱟᱜ ᱠᱚ ᱵᱮᱱᱟᱣ ᱮᱫᱟ, ᱱᱤᱛᱚᱜ ᱪᱟᱞᱟᱣᱮᱫᱼᱟ ᱠᱚ, ᱱᱚᱣᱟ ᱵᱟᱹᱧ ᱞᱟᱹᱭᱟ ᱚᱲᱟᱜ ᱵᱮᱱᱟᱣ ᱦᱩᱭ ᱠᱟᱫᱟ ᱠᱚ, ᱚᱱᱟ ᱦᱚᱸ ᱵᱟᱝ ᱪᱟᱞᱟᱜ ᱠᱟᱱᱟ, ᱢᱟᱱᱮ ᱵᱚᱨᱛᱚᱢᱟᱱ ᱨᱮᱫᱚ ᱱᱤᱛ ᱱᱟᱝ ᱫᱚ ᱦᱩᱭᱩᱜ ᱠᱟᱱᱟ ᱡᱟᱦᱟᱸ ᱠᱟᱹᱢᱤ ᱵᱚᱨᱛᱚᱢᱟᱱ ᱨᱮ ᱪᱟᱞᱟᱜ ᱠᱟᱱᱟ, ᱚᱱᱟ ᱫᱚ ᱱᱤᱛ ᱱᱟᱝ ᱵᱚ ᱢᱮᱱᱟ᱾ ᱚᱱᱠᱟᱱᱟᱜ ᱫᱚ ᱟᱹᱰᱤ ᱟᱭᱢᱟ ᱥᱚᱵᱟᱫ ᱟᱵᱚ ᱦᱚᱸᱵᱚ ᱴᱷᱤᱠᱟᱹ ᱫᱟᱲᱮᱭᱟᱜᱼᱟ, ᱦᱮᱸ ᱥᱮ, ᱡᱟᱦᱟᱸ ᱵᱚᱨᱛᱚᱢᱟᱱ ᱥᱚᱢᱚᱭ ᱨᱮ ᱠᱟᱹᱢᱤ ᱪᱟᱞᱟᱜ ᱠᱟᱱᱟ᱾ ᱚᱞ ᱮᱫᱟᱹᱧ, ᱡᱚᱢ ᱮᱫᱟᱹᱧ, ᱜᱤᱛᱤᱡ ᱟᱠᱟᱱᱟᱹᱧ, ᱵᱤᱲᱤᱧ ᱵᱮᱱᱟᱣ ᱮᱫᱟ, ᱨᱚᱲ ᱮᱫᱟᱹᱧ, ᱦᱮᱸ ᱥᱮ, ᱞᱟᱸᱫᱟᱭ ᱮᱫᱟᱹᱧ, ᱦᱮᱸ, ᱡᱟᱦᱟᱸ ᱵᱚᱨᱛᱚᱢᱟᱱ ᱪᱟᱞᱟᱜ ᱥᱚᱢᱚᱭ ᱨᱮ ᱦᱩᱭᱩᱜ ᱠᱟᱱᱟ, ᱱᱤᱛ ᱱᱟᱝ᱾ ᱤᱱᱟᱹ ᱯᱚᱨᱮ ᱡᱟᱦᱟᱸ ᱫᱟᱨᱟᱭ ᱱᱟᱝ ᱠᱟᱱᱟ, ᱫᱟᱨᱟᱭ ᱱᱟᱝ ᱞᱟᱹᱭ, ᱮᱱᱟᱝ ᱱᱟᱝ, ᱮᱱᱟᱝ, ᱫᱟᱨᱟᱭ ᱱᱟᱝ ᱫᱚ ᱞᱟᱥᱴ ᱨᱮ ᱦᱤᱡᱩᱜᱼᱟ᱾ ᱮᱱᱟᱝ ᱱᱟᱝ, ᱮᱱᱟᱝ ᱱᱟᱝ, ᱮᱱᱟᱝ ᱱᱟᱝ ᱫᱚ ᱪᱮᱫ ᱠᱟᱱᱟ? ᱡᱟᱦᱟᱸ ᱠᱟᱹᱢᱤ ᱥᱟᱹᱛ ᱟᱠᱟᱱᱟ, ᱦᱮᱸ ᱥᱮ, ᱡᱟᱦᱟᱸ ᱠᱟᱹᱢᱤ ᱠᱚ ᱥᱟᱹᱛ ᱟᱠᱟᱱᱟ, ᱚᱱᱟ ᱫᱚ ᱮᱱᱟᱝ ᱱᱟᱝ ᱵᱚ ᱢᱮᱱᱮᱜᱼᱟ, ᱦᱮᱸ ᱥᱮ᱾